ᱱᱟᱭᱠᱮ ᱫᱚ ᱦᱳᱭ, ᱦᱤᱡᱩᱜ ᱠᱟᱱ ᱫᱚ ᱟᱞᱮ ᱚᱲᱟᱜ ᱦᱚᱸ ᱛᱚᱵᱮ ᱠᱚ ᱵᱚᱸᱜᱟᱜᱼᱟ᱾ ᱤᱱᱟᱹ ᱛᱮᱜᱮ ᱛᱟᱦᱮᱸ ᱵᱟᱦᱟ ᱵᱟᱠᱷᱨᱟ ᱢᱮᱨᱚᱢ ᱠᱚ ᱥᱤᱢ ᱠᱚ ᱤᱫᱤ ᱠᱚᱣᱟ ᱠᱚ᱾ ᱟᱹᱰᱤ ᱜᱟᱱ ᱤᱧ ᱫᱚ ᱧᱩᱛᱩᱢ ᱫᱚ ᱫᱚᱠᱠᱷᱤᱱ ᱦᱟᱸᱥᱫᱟ, ᱠᱩᱫᱟᱹᱭᱦᱟᱸᱥᱟ ᱟᱹᱛᱩ ᱨᱤᱱ ᱢᱟᱹᱡᱷᱤ ᱠᱟᱱᱟᱞᱤᱧ᱾ ᱧᱩᱛᱩᱢ ᱫᱚ ᱫᱚᱠᱠᱷᱤᱱ ᱦᱟᱸᱥᱫᱟ, ᱠᱩᱫᱟᱹᱭᱦᱟᱸᱥᱟ ᱟᱹᱛᱩ ᱨᱤᱱ ᱢᱟᱹᱡᱷᱤ ᱠᱟᱱᱟᱞᱤᱧ᱾ ᱧᱩᱛᱩᱢ ᱠᱷᱟᱱ ᱫᱚ ᱵᱟᱝᱟ, ᱯᱟᱹᱦᱤᱞ ᱟᱹᱜᱤᱞ ᱦᱟᱯᱲᱟᱢ ᱯᱩᱨᱩᱫᱷᱩᱞ ᱠᱚ ᱡᱚᱠᱷᱚᱱ ᱚᱛ ᱩᱯᱮᱞ ᱢᱟᱹᱱᱢᱤ ᱥᱤᱨᱡᱚᱱ ᱦᱩᱭᱮᱱᱟ, ᱩᱱ ᱡᱚᱦᱚᱜ ᱡᱟᱜᱮ ᱯᱩᱨᱩᱫᱷᱩᱞ ᱠᱚ ᱢᱮᱱ ᱠᱮᱜᱼᱟ ᱠᱚ, ᱱᱚᱣᱟ ᱵᱮᱲᱟ ᱫᱚ ᱱᱚᱝᱠᱟ ᱵᱚᱱ ᱞᱟᱜᱽᱡᱚᱝ ᱪᱟᱞ ᱡᱚᱝᱟ, ᱱᱚᱝᱠᱟ ᱵᱮᱲᱟ ᱱᱚᱝᱠᱟ ᱵᱚᱱ ᱵᱟᱪᱷᱟᱣ ᱡᱚᱝ ᱵᱤᱪᱟᱹᱨ ᱡᱚᱝᱟ, ᱱᱚᱣᱟ ᱠᱟᱱᱟ ᱯᱚᱫ ᱱᱚᱝᱠᱟ ᱡᱚᱛᱚ ᱢᱮᱱ ᱛᱮᱠᱚ ᱢᱮᱱ ᱠᱮᱫᱟ᱾ ᱟᱵᱚᱣᱟᱜ ᱥᱟᱶᱛᱟ ᱨᱮᱱᱟᱜ ᱫᱚ ᱵᱟᱦᱟ ᱟᱨ ᱥᱚᱦᱨᱟᱭ ᱫᱚ ᱟᱹᱰᱤ ᱢᱟᱨᱟᱝ ᱯᱚᱨᱚᱵᱽ ᱠᱟᱱᱟ᱾ ᱵᱟᱦᱟ ᱥᱚᱦᱨᱟᱭ ᱨᱮᱫᱚ, ᱵᱟᱦᱟ ᱨᱮᱫᱚ, ᱵᱟᱦᱟ ᱢᱟᱲᱟᱝ ᱦᱤᱞᱳᱜ ᱫᱚ ᱵᱟᱦᱟ ᱵᱚᱱ ᱱᱮᱰᱟ ᱠᱮᱫ ᱠᱷᱟᱱ ᱜᱮ ᱚᱲᱟᱜ ᱫᱟᱞᱚᱵ ᱠᱚ ᱵᱚᱱᱫᱚᱜᱼᱟ, ᱚᱲᱟᱜ ᱠᱚ ᱵᱟᱠᱚ ᱵᱮᱱᱟᱣ ᱫᱟᱲᱮᱭᱟᱜᱼᱟ, ᱫᱟᱨᱮ ᱵᱟᱠᱚ ᱫᱮᱡᱚᱜᱼᱟ, ᱫᱟᱨᱮ ᱨᱮᱭᱟᱜ ᱪᱚᱴ ᱨᱮᱭᱟᱜ ᱵᱟᱠᱚ ᱢᱟᱜ ᱟᱬᱜᱚᱭᱟ᱾ ᱚᱱᱟ ᱥᱟᱶᱛᱟ ᱨᱮᱱᱟᱜ ᱚᱱᱟ ᱫᱚ ᱟᱹᱰᱤ ᱢᱟᱨᱟᱝ ᱵᱤᱥᱣᱟᱥ ᱠᱟᱱᱟ ᱟᱨ ᱞᱟᱹᱠᱛᱤ ᱡᱤᱱᱤᱥ ᱠᱟᱱᱟ᱾ ᱡᱩᱫᱤ ᱵᱟᱝ ᱵᱟᱛᱟᱣ ᱠᱟᱛᱮ ᱠᱚ ᱠᱟᱹᱢᱤᱭᱟ, ᱚᱱᱠᱟ ᱚᱲᱟᱜ ᱮ ᱫᱟᱞᱚᱵᱟ, ᱚᱲᱟᱜ ᱮ ᱥᱩᱜᱟ, ᱫᱟᱨᱮ ᱵᱟᱜᱟᱱ, ᱮᱱᱠᱷᱟᱱ ᱫᱚ ᱟᱹᱛᱩ ᱨᱮ ᱢᱤᱫᱴᱟᱝ ᱯᱤᱲᱟᱹ ᱦᱩᱭᱩᱜᱼᱟ ᱟᱨ ᱟᱡ ᱦᱚᱸ ᱚᱱᱟ ᱯᱤᱲᱟᱹ ᱨᱮ ᱯᱟᱲᱟᱜᱼᱟ᱾ ᱚᱱᱟᱛᱮ ᱵᱤᱥᱣᱟᱥ ᱟᱠᱟᱫ ᱠᱚ ᱟᱵᱚᱨᱮᱱ ᱦᱟᱯᱲᱟᱢ ᱠᱚ᱾ ᱟᱨ ᱥᱟᱹᱨᱤᱜᱮ ᱢᱟᱲᱟᱝ ᱫᱚ ᱚᱱᱠᱟ ᱦᱩᱭᱩᱜ ᱠᱟᱱ ᱛᱟᱦᱮᱸ, ᱱᱚᱣᱟ ᱠᱟᱹᱢᱤ ᱠᱚ ᱯᱟᱨᱚᱢ ᱠᱟᱱᱟ᱾ ᱟᱫᱚ ᱚᱱᱟ ᱞᱮᱠᱟᱛᱮ ᱵᱟᱦᱟ ᱱᱮᱰᱟᱭᱮᱱ ᱠᱷᱟᱱ ᱢᱟᱲᱟᱝ ᱦᱤᱞᱳᱜ ᱫᱚ ᱡᱟᱦᱮᱨ ᱥᱟᱹᱲᱤᱢ ᱵᱚ ᱫᱟᱞᱚᱵᱟ, ᱡᱟᱦᱮᱨ ᱟᱭᱳ ᱚᱲᱟᱜ ᱵᱚ ᱵᱮᱱᱟᱣ ᱢᱟᱲᱟᱝᱟ, ᱫᱟᱞᱚᱵᱟᱵᱚ᱾ ᱛᱟᱨᱯᱚᱨᱮ ᱡᱤᱛᱟᱹ ᱠᱚ, ᱴᱷᱟᱹᱠᱨᱟᱹ ᱠᱚ ᱡᱟᱦᱟᱸ ᱜᱮ ᱢᱮᱱᱟᱜ ᱠᱚ, ᱚᱲᱟᱜ ᱵᱚᱱ ᱵᱮᱱᱟᱣ ᱟᱠᱟᱫ ᱠᱚ, ᱩᱱᱠᱩ ᱫᱟᱞᱚᱵ ᱠᱟᱛᱮ ᱦᱤᱡᱩᱜ ᱟᱵᱚᱱ ᱢᱟᱹᱡᱷᱤ ᱦᱟᱲᱟᱢᱟᱜ ᱢᱤᱫᱴᱮᱱ ᱜᱚᱥᱟᱬᱮ, ᱚᱸᱰᱮ ᱵᱚ ᱫᱟᱞᱚᱵᱟ᱾ ᱚᱸᱰᱮ ᱵᱚ ᱫᱟᱞᱚᱵ ᱠᱮᱫ ᱯᱚᱨᱮ ᱩᱱᱤ ᱱᱟᱭᱠᱮ ᱫᱚ ᱟᱡ ᱩᱢ ᱨᱟᱠᱟᱵ ᱠᱟᱛᱮ ᱡᱟᱦᱟᱸ ᱜᱮ ᱢᱮᱱᱟᱜ ᱠᱚ ᱡᱟᱦᱮᱨ ᱟᱭᱳ, ᱢᱚᱬᱮ ᱠᱚ, ᱞᱤᱴᱟᱹ, ᱴᱷᱟᱹᱠᱨᱟᱹ, ᱟᱹᱛᱩ ᱯᱟᱴ, ᱡᱟᱦᱟᱸ ᱩᱱᱠᱩᱭ ᱩᱢ ᱟᱹᱨᱩᱵ ᱠᱚᱣᱟ᱾ ᱩᱢ ᱟᱹᱨᱩᱵ ᱪᱟᱵᱟ ᱯᱚᱨᱮ ᱫᱚ ᱟᱹᱭᱩᱵ ᱵᱮᱲᱟ ᱫᱚ ᱵᱚᱸᱜᱟ ᱵᱚᱱ ᱨᱩᱢ ᱰᱟᱠᱟᱣ ᱠᱚᱣᱟ᱾ ᱩᱱᱠᱩ ᱵᱚᱸᱜᱟ ᱵᱩᱨᱩ ᱠᱚ ᱞᱟᱹᱭ ᱥᱚᱫᱚᱨ ᱟᱵᱚᱱᱟ, ᱚᱠᱟ ᱫᱚ ᱥᱟᱹᱜᱩᱱᱚᱜ ᱠᱟᱱᱟ, ᱚᱠᱟ ᱫᱚ ᱚᱥᱟᱹᱜᱩᱱᱚᱜ ᱠᱟᱱᱟ, ᱚᱠᱟ ᱫᱚ ᱟᱵᱚ ᱞᱟᱭ ᱞᱟᱠᱪᱟᱨ ᱜᱮᱡ ᱨᱮ ᱜᱩᱨᱤᱡ ᱨᱮ ᱜᱟᱱᱮᱜᱼᱟ, ᱵᱟᱵᱚ ᱜᱟᱱᱮᱜᱼᱟ, ᱚᱱᱟ ᱩᱱᱠᱩ ᱠᱚ ᱞᱟᱹᱭ ᱟᱵᱚᱱᱟ, ᱱᱚᱣᱟ ᱫᱚ ᱟᱯᱮ ᱠᱟᱹᱢᱤ ᱠᱟᱱᱟ, ᱮᱱᱠᱷᱟᱱ ᱱᱚᱣᱟ ᱫᱚ ᱵᱟᱹᱲᱤᱡ ᱠᱟᱹᱢᱤ ᱠᱟᱱᱟ, ᱱᱚᱣᱟ ᱞᱮᱠᱟ ᱫᱚ ᱟᱞᱮ ᱫᱮᱵᱟ ᱥᱮᱵᱟ ᱵᱟᱯᱮ ᱜᱟᱱ ᱫᱟᱲᱮᱭᱟᱜᱼᱟ, ᱱᱟᱭᱠᱮ ᱵᱟᱭ ᱜᱟᱱᱮᱜᱼᱟ ᱟᱪᱟᱨ ᱵᱮᱣᱦᱟᱨ, ᱪᱮ ᱟᱹᱛᱩ ᱦᱚᱲ ᱟᱯᱮ ᱵᱟᱯᱮ ᱜᱟᱱᱮᱜᱼᱟ ᱟᱪᱟᱨ ᱨᱮ ᱵᱮᱣᱦᱟᱨ ᱨᱮ ᱟᱹᱰᱤᱜᱟᱱ ᱠᱟᱹᱢᱤ ᱵᱷᱩᱞᱚᱜ ᱠᱟᱱᱟ᱾ ᱚᱱᱟ ᱞᱮᱠᱟᱛᱮ ᱤᱱᱟᱹ ᱦᱤᱞᱳᱜ ᱟᱹᱭᱩᱵ ᱵᱮᱲᱟ ᱫᱚ ᱵᱚᱸᱜᱟ ᱵᱩᱨᱩ ᱨᱩᱢ ᱰᱟᱠᱟᱣ ᱠᱚᱣᱟ ᱵᱚᱱ, ᱨᱩᱢ ᱰᱟᱠᱟᱣ ᱠᱟᱛᱮ ᱩᱱᱠᱩ ᱪᱮᱫ ᱥᱟᱹᱜᱩᱱ ᱚᱥᱟᱹᱜᱩᱱ ᱠᱟᱛᱷᱟ ᱠᱚ ᱞᱟᱹᱭ ᱥᱚᱫᱚᱨ ᱟᱵᱚᱱᱟ᱾ ᱟᱨ ᱫᱚᱥᱟᱨ ᱦᱤᱞᱳᱜ ᱫᱚ ᱚᱠᱟ ᱦᱤᱞᱳᱜ ᱵᱚᱱ ᱵᱟᱦᱟᱜᱼᱟ, ᱤᱱᱟᱹ ᱦᱤᱞᱳᱜ ᱫᱚ ᱥᱮᱛᱟᱜ ᱨᱮ ᱱᱟᱭᱠᱮ ᱩᱢ ᱵᱟᱲᱟ ᱦᱮᱡ ᱠᱟᱛᱮ ᱟᱨ ᱵᱚᱸᱜᱟ ᱥᱟᱢᱟᱝ ᱨᱮ ᱡᱩᱜᱟᱹᱲ ᱠᱮᱫ ᱠᱷᱟᱱ ᱜᱮ ᱚᱸᱰᱮ ᱱᱟᱭᱠᱮ ᱨᱟᱪᱟᱨᱮ ᱟᱹᱛᱩ ᱢᱚᱬᱮ ᱦᱚᱲ ᱠᱚ ᱡᱟᱣᱨᱟᱜ ᱟᱠᱚ, ᱠᱩᱲᱤ ᱮᱨᱟ ᱡᱚᱛᱚ ᱠᱚ ᱡᱟᱣᱨᱟᱜᱼᱟ, ᱠᱩᱲᱤ ᱠᱚᱲᱟ ᱚᱸᱰᱮ ᱠᱚ ᱨᱩᱢ ᱰᱟᱠᱟᱣ ᱠᱚᱣᱟ᱾ ᱨᱩᱢ ᱰᱟᱠᱟᱣ ᱠᱟᱛᱮ ᱨᱩᱢᱮᱱ ᱯᱚᱨᱮ ᱩᱱᱠᱩ ᱡᱚᱛᱚ ᱱᱟᱭᱠᱮ ᱮᱱᱮᱡ ᱮᱱᱮᱡ ᱛᱮᱵᱚ ᱤᱫᱤᱭᱮᱭᱟ᱾ ᱟᱨ ᱚᱸᱰᱮ ᱡᱟᱦᱮᱨ ᱵᱩᱰᱷᱤ ᱫᱚ ᱫᱟᱹᱣᱲᱟᱹᱭ ᱫᱤᱯᱤᱞᱟ ᱟᱨ ᱢᱚᱬᱮ ᱠᱚᱫᱚ ᱟᱜ, ᱠᱟᱹᱯᱤ, ᱥᱟᱨ ᱟᱨ ᱢᱟᱹᱡᱷᱤ ᱦᱟᱲᱟᱢ ᱫᱚ ᱫᱷᱚᱨᱚᱢ ᱴᱷᱮᱸᱜᱟ ᱥᱟᱵ ᱠᱟᱛᱮ ᱠᱚ ᱤᱫᱤᱭᱮᱭᱟ ᱡᱟᱦᱮᱨ ᱨᱮ᱾ ᱡᱟᱦᱮᱨ ᱨᱮ ᱚᱸᱰᱮ ᱩᱱᱠᱩ ᱢᱚᱬᱮ ᱠᱚ ᱩᱱᱠᱩ ᱜᱮ ᱵᱟᱦᱟ ᱠᱚ ᱢᱟᱜ ᱟᱬᱜᱚᱭᱟ᱾ ᱢᱟᱜ ᱟᱬᱜᱚ ᱠᱟᱛᱮ ᱟᱨ ᱩᱱᱤ ᱠᱚ ᱜᱮ ᱯᱩᱸᱰ ᱢᱮᱨᱚᱢ ᱠᱚ ᱛᱮᱧ ᱠᱟᱛᱮ ᱵᱚᱸᱜᱟ ᱜᱚᱡᱮᱜᱼᱟ ᱠᱚ᱾ ᱢᱟᱲᱟᱝ ᱫᱚ ᱢᱚᱬᱮ ᱠᱚ ᱤᱱᱟᱹ ᱯᱩᱸᱰ ᱵᱚᱸᱜᱟ ᱵᱚᱸᱜᱟ ᱠᱟᱛᱮ ᱛᱟᱭᱚᱢ ᱛᱮ ᱡᱟᱦᱮᱨ ᱟᱭᱳ, ᱦᱚᱸ, ᱡᱟᱦᱮᱨ ᱟᱭᱳ ᱵᱚᱱ ᱵᱚᱸᱜᱟ ᱟᱭᱟ᱾ ᱚᱱᱟ ᱯᱚᱨᱮ ᱞᱤᱴᱟᱹ ᱠᱚ, ᱡᱟᱦᱮᱨ ᱟᱭᱳ, ᱢᱚᱬᱮ ᱠᱚ, ᱞᱤᱴᱟᱹ, ᱩᱛᱨᱟᱹ, ᱟᱹᱛᱩ ᱯᱟᱴ, ᱥᱤᱢᱟᱹ ᱥᱚᱲᱮ ᱡᱟᱦᱟᱸ ᱜᱮ ᱵᱚᱸᱜᱟ ᱵᱩᱨᱩ ᱵᱚᱱ ᱨᱟᱠᱟᱵ ᱟᱠᱟᱫᱟ, ᱟᱨ ᱜᱟᱹᱰᱤ ᱪᱮᱛᱟᱱ᱾ ᱩᱱᱠᱩ ᱡᱚᱛᱚ ᱵᱚᱱ ᱵᱚᱸᱜᱟ ᱵᱩᱨᱩ ᱟᱠᱚᱣᱟ᱾ ᱚᱱᱟ ᱞᱮᱠᱟᱛᱮ ᱵᱟᱦᱟ ᱨᱮ ᱡᱟᱦᱟᱸ ᱵᱟᱦᱟ ᱮᱱᱮᱡ ᱥᱮᱨᱮᱧ, ᱠᱩᱲᱤ ᱠᱚ, ᱠᱚᱲᱟ ᱠᱚ ᱠᱚ ᱮᱱᱮᱡ ᱥᱮᱨᱮᱧᱟ᱾ ᱟᱨ ᱱᱚᱛᱮ ᱧᱤᱫᱟᱹ ᱫᱚ ᱰᱟᱦᱟᱨ ᱠᱚ ᱮᱱᱮᱡᱟ᱾ ᱵᱟᱦᱟ ᱮᱱᱮᱡ ᱯᱚᱨᱮ ᱫᱚ ᱰᱟᱦᱟᱨ ᱠᱚ ᱮᱱᱮᱡᱼᱟ᱾ ᱰᱟᱦᱟᱨ ᱮᱱᱮᱡ ᱠᱟᱛᱮ ᱠᱩᱲᱤ ᱠᱚᱲᱟ ᱠᱚᱠᱚ ᱨᱟᱹᱥᱠᱟᱹᱜᱼᱟ᱾ ᱟᱨ ᱱᱚᱣᱟ ᱫᱚ ᱱᱤᱛᱚᱜ ᱨᱮᱱᱟᱜ ᱫᱚ ᱵᱟᱝ ᱠᱟᱱᱟ, ᱚᱱᱟ ᱫᱚ ᱟᱵᱚᱣᱟᱜ ᱥᱟᱶᱛᱟ ᱠᱟᱹᱢᱤ ᱠᱟᱱᱟ᱾ ᱟᱨ ᱡᱟᱦᱟᱸ ᱜᱮ ᱢᱮᱱᱟᱜ ᱵᱚᱱ, ᱟᱵᱚ ᱟᱹᱫᱤᱢ ᱠᱷᱮᱨᱣᱟᱲ ᱡᱟᱦᱟᱸ ᱜᱮ ᱢᱮᱱᱟᱜ ᱵᱚᱱ, ᱱᱚᱣᱟ ᱞᱟᱭᱼᱞᱟᱠᱪᱟᱨ ᱫᱚ ᱛᱤᱥ ᱦᱚᱸ ᱵᱟᱝ ᱵᱚ ᱦᱤᱲᱤᱧᱟ᱾ ᱟᱨ ᱱᱚᱣᱟ ᱞᱮᱠᱟ ᱛᱮᱵᱚ ᱠᱟᱹᱢᱤᱭᱟᱵᱚᱱ, ᱢᱮᱱᱠᱷᱟᱱ ᱡᱟᱹᱛᱤ ᱨᱮᱭᱟᱜ, ᱫᱷᱚᱨᱚᱢ ᱨᱮᱭᱟᱜ, ᱥᱟᱶᱛᱟ ᱨᱮᱱᱟᱜ ᱞᱟᱭᱼᱞᱟᱠᱪᱟᱨ ᱛᱟᱦᱮᱸ ᱤᱫᱤᱜ ᱜᱮᱭᱟ᱾ ᱟᱨ ᱱᱚᱰᱮ ᱜᱮ ᱟᱵᱚᱣᱟᱜ ᱯᱚᱨᱤᱪᱚᱭ ᱟᱵᱚᱣᱟᱜ ᱠᱚ ᱮᱢᱟ, ᱮᱢ ᱫᱟᱲᱮᱭᱟᱜᱼᱟ ᱵᱚ᱾ ᱵᱟᱝ, ᱱᱩᱠᱩ ᱫᱚ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱦᱚᱲ ᱠᱟᱱᱟ ᱠᱚ, ᱱᱩᱠᱩᱣᱟᱜ ᱠᱟᱹᱢᱤ ᱫᱚ ᱱᱚᱝᱠᱟ ᱢᱮᱱᱟᱜᱼᱟ, ᱮᱱᱮᱡ ᱥᱮᱨᱮᱧ, ᱥᱮᱨᱮᱧ ᱨᱮ ᱞᱟᱭᱼᱞᱟᱠᱪᱟᱨ ᱡᱚᱛᱚ ᱠᱚ ᱵᱟᱲᱟᱭ ᱫᱟᱲᱮᱭᱟᱜᱼᱟ᱾ ᱟᱵᱚ ᱫᱚ ᱢᱤᱫᱴᱮᱱ ᱥᱟᱨᱱᱟ ᱫᱷᱚᱨᱢᱚ ᱦᱚᱲ ᱠᱟᱱᱟ ᱵᱚᱱ᱾ ᱟᱵᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱠᱚ ᱛᱮᱸᱜᱮᱱ ᱞᱮᱫᱼᱟ ᱠᱚ᱾ ᱚᱱᱟᱛᱮ ᱟᱵᱚ ᱫᱚ ᱥᱟᱨᱱᱟ ᱫᱷᱚᱨᱢᱚ ᱥᱟᱨᱟᱣᱱᱟ ᱵᱤᱨ ᱨᱮ ᱡᱚᱠᱷᱚᱱ ᱵᱚ ᱥᱟᱨ ᱥᱟᱹᱜᱩᱱ, ᱥᱟᱹᱜᱩᱱ ᱫᱤᱥᱚᱢ ᱵᱚᱱ ᱧᱟᱢ ᱠᱮᱫᱟ, ᱚᱱᱟᱛᱮ ᱟᱵᱚᱣᱟᱜ ᱫᱚ ᱥᱟᱨᱱᱟ ᱫᱷᱚᱨᱢᱚ᱾ ᱱᱚᱣᱟ ᱵᱟᱦᱟ ᱥᱚᱦᱨᱟᱭ ᱨᱮ ᱵᱟᱦᱟ ᱵᱚᱸᱜᱟ ᱡᱮ ᱟᱵᱚ ᱚᱠᱟ ᱦᱤᱞᱳᱜ ᱫᱚᱥᱟᱨ ᱦᱤᱞᱳᱜ ᱥᱮᱛᱟᱜ ᱨᱮ ᱵᱟᱦᱟ ᱚᱠᱟ ᱦᱤᱞᱳᱜ ᱵᱚᱸᱜᱟᱭᱟᱵᱚ, ᱦᱮᱡ ᱠᱟᱛᱮ ᱥᱟᱹᱜᱩᱱ ᱥᱩᱯᱟᱹᱲᱤ ᱵᱚ ᱫᱚᱲᱚᱢᱟ, ᱟᱜ ᱵᱚᱱ ᱛᱚᱞᱟ, ᱟᱜ ᱛᱚᱞ ᱠᱟᱛᱮ ᱥᱟᱹᱜᱩᱱ ᱥᱩᱯᱟᱹᱲᱤ ᱫᱚᱲᱚᱢᱟᱵᱚ᱾ ᱚᱱᱟ ᱫᱚ ᱫᱚᱥᱟᱨ ᱦᱤᱞᱳᱜ ᱟᱜ ᱵᱚᱱ ᱨᱟᱲᱟᱭᱟ, ᱛᱚᱞ ᱠᱟᱜᱼᱟ ᱵᱚᱱ, ᱟᱜ ᱵᱚᱱ ᱨᱟᱲᱟᱭᱟ, ᱥᱟᱹᱜᱩᱱ ᱥᱩᱯᱟᱹᱲᱤ ᱵᱚ ᱫᱚᱲᱚᱢ ᱠᱟᱜᱼᱟ᱾ ᱚᱱᱟ ᱵᱚᱱ ᱧᱮᱞᱟ ᱪᱮᱫ ᱞᱮᱠᱟᱭᱮᱱᱟ᱾ ᱚᱱᱟ ᱥᱟᱹᱜᱩᱱ ᱥᱩᱯᱟᱹᱲᱤ ᱧᱮᱞ ᱯᱚᱨᱮ ᱟᱵᱚ ᱥᱟᱹᱜᱩᱱ ᱵᱚ ᱧᱟᱢ ᱠᱮᱜᱼᱟ ᱪᱮ ᱵᱟᱵᱚ ᱧᱟᱢ ᱠᱮᱜᱼᱟ, ᱚᱱᱟ ᱚᱸᱰᱮ ᱠᱷᱚᱱᱟᱜ ᱵᱚ ᱯᱚᱥᱚᱸᱫ ᱫᱟᱲᱮᱭᱟᱜᱼᱟ, ᱡᱚᱛᱚ ᱦᱚᱲ ᱵᱚᱱ ᱧᱮᱞ ᱫᱟᱲᱮᱭᱟᱜᱼᱟ᱾ ᱥᱮ ᱚᱱᱟ ᱟᱜ ᱨᱟᱲᱟ ᱯᱚᱨᱮ ᱫᱚ ᱱᱟᱭᱠᱮ ᱚᱲᱟᱜ ᱠᱷᱚᱱᱟᱜ ᱜᱮ ᱥᱮᱸᱫᱽᱨᱟ ᱵᱚᱱ ᱚᱰᱚᱠᱚᱜᱼᱟ᱾ ᱥᱮᱸᱫᱽᱨᱟᱭᱟᱵᱚᱱ, ᱡᱟᱦᱟᱸ ᱜᱮᱵᱚᱱ ᱧᱟᱢ ᱠᱚ ᱵᱤᱨ ᱨᱮ, ᱟᱹᱛᱩ ᱨᱮ, ᱥᱮᱸᱫᱽᱨᱟ ᱵᱚᱱ, ᱡᱤᱞ ᱵᱚ ᱜᱚᱡ ᱟᱹᱜᱩ ᱠᱚᱣᱟ ᱵᱚᱱ, ᱜᱚᱡ ᱟᱹᱜᱩ ᱠᱟᱛᱮ ᱩᱱᱠᱩ ᱫᱚ ᱢᱟᱹᱡᱷᱤ ᱚᱲᱟᱜ ᱵᱚ ᱤᱫᱤ ᱠᱚᱣᱟ᱾ ᱢᱟᱹᱡᱷᱤ ᱚᱲᱟᱜ ᱨᱮ ᱩᱱᱠᱩ ᱫᱚᱵᱚ ᱥᱚᱲᱮ ᱠᱚᱣᱟ᱾ ᱟᱨ ᱢᱟᱹᱡᱷᱤ ᱵᱚᱸᱜᱟ ᱵᱩᱨᱩ ᱠᱟᱛᱮ, ᱱᱟᱭᱠᱮ ᱵᱚᱸᱜᱟ ᱵᱩᱨᱩ ᱠᱟᱛᱮ ᱩᱱᱠᱩ ᱫᱚᱵᱚᱱ ᱡᱚᱢ ᱠᱚᱣᱟ᱾ ᱫᱚᱥᱟᱨ ᱦᱤᱞᱳᱜ ᱫᱚ ᱟᱨ ᱢᱤᱫᱴᱟᱝ ᱠᱟᱛᱷᱟ, ᱟᱵᱚ ᱱᱤᱛᱚᱝ ᱢᱟ ᱥᱚᱨᱠᱟᱨᱮ ᱵᱮᱱᱟᱣ ᱟᱵᱚᱱ ᱠᱟᱱᱟ, ᱜᱚᱸᱥᱟᱭ ᱚᱲᱟᱜ ᱠᱚ, ᱡᱟᱦᱮᱨ ᱚᱲᱟᱜ ᱠᱚ ᱯᱟᱠᱟ ᱟᱵᱚᱱ ᱠᱟᱱᱟ᱾ ᱚᱱᱟ ᱫᱚ ᱦᱩᱱᱟᱹᱝ ᱟᱵᱚ ᱫᱚ ᱚᱱᱠᱟ ᱫᱚ ᱵᱮᱱᱟᱣ ᱨᱮᱱᱟᱜ ᱠᱟᱛᱷᱟ ᱜᱮ ᱵᱟᱝ ᱠᱟᱱᱟ᱾ ᱡᱩᱫᱤ ᱵᱚᱱ ᱵᱮᱱᱟᱣ ᱟᱠᱟᱫᱼᱟ, ᱮᱱ ᱨᱮᱦᱚᱸ ᱜᱮ ᱟᱵᱚ ᱢᱟᱲᱟᱝ ᱫᱷᱟᱨᱟ ᱡᱟᱦᱟᱸ ᱦᱟᱯᱲᱟᱢ ᱠᱚ ᱞᱟᱭᱼᱞᱟᱠᱪᱟᱨ ᱤᱫᱤ ᱠᱟᱛᱮ ᱠᱚ ᱤᱭᱟᱹ ᱟᱠᱟᱫ ᱛᱟᱵᱚᱱᱟ, ᱚᱱᱟ ᱫᱚ ᱠᱟᱹᱢᱤ ᱟᱹᱜᱩ ᱛᱮᱜᱮ ᱦᱩᱭ ᱟᱵᱚᱱᱟ᱾ ᱚᱱᱟ ᱡᱟᱦᱮᱨ ᱥᱟᱹᱲᱤᱢ ᱨᱮ ᱚᱸᱰᱮ ᱯᱮᱭᱟ, ᱡᱟᱦᱮᱨ ᱥᱟᱹᱲᱤᱢ ᱨᱮ ᱚᱸᱰᱮ ᱯᱮᱭᱟ ᱵᱤᱸᱰᱟᱹ ᱨᱟᱠᱟᱵ ᱠᱟᱛᱮ ᱞᱟᱛᱟᱨ ᱯᱮ ᱴᱷᱮᱱ ᱛᱚᱞ ᱠᱟᱹᱢᱤ ᱠᱚ ᱦᱩᱭ ᱟᱵᱚᱱᱟ᱾ ᱟᱨ ᱟᱹᱛᱩ ᱨᱮᱦᱚᱸ ᱟᱵᱚ ᱡᱩᱫᱤ ᱵᱚᱱ ᱜᱚᱸᱥᱟᱲᱮ ᱵᱚᱱ ᱯᱟᱠᱟ ᱟᱠᱟᱫᱼᱟ, ᱚᱸᱰᱮ ᱦᱚᱸ ᱚᱱᱟ ᱞᱮᱠᱟ ᱛᱮᱜᱮ ᱯᱮᱭᱟ ᱵᱤᱸᱰᱟᱹ ᱨᱟᱠᱟᱵ ᱠᱟᱛᱮ ᱟᱵᱚ ᱯᱟᱛᱟ ᱵᱚᱱ ᱛᱚᱞᱟ ᱯᱮ ᱴᱷᱮᱱ, ᱦᱮᱸ, ᱯᱟᱛᱟ ᱛᱚᱞ ᱠᱟᱛᱮ ᱢᱟᱱᱟᱣ ᱛᱮ ᱦᱩᱭ ᱟᱵᱚᱱᱟ᱾ ᱟᱫᱚ ᱱᱚᱣᱟ ᱠᱚ ᱱᱤᱛᱚᱝ ᱟᱵᱚ ᱢᱟᱱᱟᱣ ᱵᱟᱛᱟᱣ ᱠᱟᱛᱮ ᱛᱟᱨᱟ ᱠᱚᱫᱚ ᱠᱚ ᱵᱟᱝ ᱠᱚ ᱛᱚᱞᱮᱜᱼᱟ, ᱥᱟᱹᱣᱲᱤ ᱵᱤᱸᱰᱟᱹ ᱦᱚᱸ ᱵᱟᱝ ᱠᱚ ᱨᱟᱠᱟᱵᱮᱜᱼᱟ, ᱵᱟᱝ ᱠᱚ ᱛᱚᱞᱮᱜᱼᱟ᱾ ᱛᱚᱵᱮ ᱚᱱᱟ ᱫᱚ ᱫᱩᱥᱠᱩᱨ ᱵᱟᱝ ᱠᱟᱱᱟ, ᱨᱟᱠᱟᱵ ᱨᱮᱭᱟᱜ, ᱛᱚᱞᱟᱜ ᱨᱮᱭᱟᱜ, ᱛᱚᱞᱟᱜ ᱨᱮᱭᱟᱜ ᱫᱚ ᱥᱟᱹᱜᱩᱱᱟ᱾ ᱟᱫᱚ ᱟᱹᱰᱤᱜᱟᱱ ᱨᱚᱲ ᱨᱮᱭᱟᱜ ᱢᱮᱱᱟᱜᱼᱟ᱾ ᱵᱟᱦᱟ ᱥᱚᱦᱨᱟᱭ ᱤᱫᱤ ᱠᱟᱛᱮ ᱢᱟ ᱢᱮᱱᱟᱜ ᱜᱮᱭᱟ, ᱟᱹᱰᱤᱜᱟᱱ ᱛᱟᱨᱟ ᱛᱟᱨᱟ ᱠᱚ ᱵᱟᱹᱧ ᱨᱚᱲ ᱞᱮᱜᱼᱟ᱾ ᱟᱨ ᱢᱟ ᱛᱮᱦᱮᱧ ᱫᱚ ᱱᱤᱭᱟᱹ ᱨᱮᱜᱮ ᱛᱟᱵᱚ ᱠᱟᱛᱷᱟ ᱠᱚᱫᱚᱧ ᱢᱩᱪᱟᱹᱫ ᱠᱮᱜᱼᱟ᱾ ᱢᱟ ᱫᱤᱥᱚᱢ ᱦᱚᱲ ᱡᱚᱛᱚ ᱵᱚᱱ ᱵᱟᱲᱟᱭᱟ᱾ ᱟᱨ ᱢᱤᱫᱴᱮᱱ ᱠᱟᱛᱷᱟ ᱨᱚᱲᱟᱹᱧ ᱛᱮᱦᱮᱧ, ᱟᱵᱚ ᱡᱟᱦᱟᱸ ᱱᱤᱛᱚᱜ ᱫᱤᱥᱚᱢ ᱨᱮᱠᱚ ᱥᱯᱳᱨᱴ ᱮᱫᱟ ᱠᱚ, ᱥᱯᱳᱨᱴ ᱨᱮ ᱟᱵᱚ ᱵᱟᱦᱟ ᱮᱱᱮᱡ, ᱰᱟᱱᱴᱟ ᱮᱱᱮᱡ, ᱟᱹᱰᱤᱜᱟᱱ ᱮᱱᱮᱡ ᱠᱚ ᱠᱷᱮᱞᱳᱰ ᱦᱮᱯᱨᱟᱣ ᱞᱮᱠᱟᱛᱮ ᱠᱚ ᱵᱟᱠᱷᱨᱟᱭᱮᱫᱼᱟ᱾ ᱛᱚᱵᱮ ᱡᱚᱛᱚ ᱠᱷᱮᱞᱳᱰ ᱦᱮᱯᱨᱟᱣ ᱦᱩᱭᱩᱜ ᱨᱮᱦᱚᱸ ᱜᱮ ᱟᱵᱚ ᱵᱟᱦᱟ ᱮᱱᱮᱡ ᱫᱚ ᱤᱫᱤ ᱨᱮᱭᱟᱜ ᱜᱮ, ᱵᱟᱦᱟ ᱮᱱᱮᱡ ᱫᱚ ᱥᱤᱨᱯᱟᱹ ᱧᱟᱢ ᱠᱷᱟᱹᱛᱤᱨ ᱫᱚ ᱵᱟᱝ ᱫᱮᱠᱷᱟᱣ ᱨᱮᱱᱟᱜ ᱠᱟᱛᱷᱟ ᱠᱟᱱᱟ᱾ ᱱᱚᱣᱟ ᱵᱟᱦᱟ ᱮᱱᱮᱡ ᱢᱟ ᱱᱚᱣᱟ ᱵᱚᱸᱜᱟ ᱵᱩᱨᱩ ᱠᱚ ᱥᱟᱞᱟᱜ ᱡᱚᱲᱟᱣ ᱢᱮᱱᱟᱜᱼᱟ᱾ ᱚᱱᱟᱛᱮ ᱟᱵᱚ ᱥᱮᱨᱮᱧ ᱦᱚᱸ ᱩᱱᱠᱩ ᱵᱚᱸᱜᱟ ᱵᱩᱨᱩ ᱜᱮᱵᱚᱱ ᱧᱩᱛᱩᱢ ᱠᱚᱣᱟ ᱵᱚ, ᱦᱚᱦᱚ ᱠᱚᱣᱟ ᱵᱚ, ᱵᱟᱠᱷᱮᱬ ᱠᱚᱣᱟ ᱵᱚ, ᱥᱮᱨᱮᱧ ᱟᱵᱚ᱾ ᱟᱫᱚ ᱱᱤᱭᱟᱹ ᱠᱚ ᱢᱟᱱᱟᱣ ᱨᱮᱭᱟᱜ ᱠᱟᱛᱷᱟ ᱡᱮ ᱟᱵᱚ ᱡᱟᱦᱟᱸ ᱜᱮ ᱮᱱᱮᱡ ᱥᱮᱨᱮᱧ ᱡᱚᱛᱚ ᱵᱚᱱ ᱫᱮᱠᱷᱟᱣ ᱟᱵᱚᱱ, ᱠᱚᱢᱯᱤᱴᱤᱥᱚᱱ ᱨᱮᱵᱚ ᱵᱷᱟᱜᱽ ᱵᱚ ᱦᱟᱛᱟᱣᱟ, ᱛᱚ ᱵᱟᱦᱟ ᱮᱱᱮᱡ ᱫᱚ ᱦᱩᱱᱟᱹᱝ ᱵᱟᱝ ᱵᱚ ᱤᱫᱤ ᱞᱮᱠᱷᱟᱱ, ᱵᱟᱝ ᱵᱚ ᱫᱮᱠᱷᱟᱣ ᱞᱮᱠᱷᱟᱱ, ᱟᱨ ᱫᱤᱥᱚᱢ ᱨᱮᱱ ᱟᱵᱚᱨᱮᱱ ᱵᱚᱭᱦᱟ ᱠᱚ ᱦᱚᱸᱧ ᱱᱮᱦᱚᱨᱮᱫ ᱵᱚᱱᱟ ᱡᱮ ᱵᱟᱦᱟ ᱮᱱᱮᱡ ᱫᱚ ᱵᱟᱝ ᱵᱚ ᱱᱮᱣᱛᱟ ᱠᱚᱣᱟ, ᱟᱨ ᱵᱟᱦᱟ ᱫᱚ ᱚᱱᱟ ᱜᱟᱡᱟᱲ ᱨᱮᱫᱚ ᱵᱟᱝ ᱵᱚ ᱫᱮᱠᱷᱟᱣ ᱦᱚᱪᱚ ᱠᱚᱣᱟ᱾ ᱟᱨ ᱚᱱᱟᱜᱮ ᱡᱚᱛᱚ ᱦᱚᱲᱤᱧ ᱱᱮᱦᱚᱨᱮᱫ ᱯᱮᱭᱟ, ᱱᱚᱣᱟ ᱫᱚ ᱵᱚᱸᱜᱟ ᱵᱩᱨᱩ ᱥᱟᱞᱟᱜ ᱡᱚᱲᱟᱣ ᱢᱮᱱᱟᱜᱼᱟ᱾ ᱵᱟᱦᱟ ᱮᱱᱮᱡ ᱪᱷᱟᱲᱟ ᱛᱮ ᱡᱚᱛᱚ ᱮᱱᱮᱡ, ᱞᱟᱜᱽᱬᱮ ᱮᱱᱮᱡ, ᱫᱚᱝ ᱮᱱᱮᱡ, ᱰᱟᱱᱴᱟ ᱮᱱᱮᱡ, ᱫᱟᱸᱥᱟᱭ ᱮᱱᱮᱡ, ᱡᱚᱛᱚ ᱮᱱᱮᱡ ᱜᱮ ᱵᱚᱱ ᱮᱱᱮᱡ ᱦᱚᱪᱚ ᱠᱚᱣᱟ ᱥᱤᱨᱯᱟᱹ ᱠᱷᱟᱹᱛᱤᱨ ᱛᱮ, ᱟᱨ ᱥᱤᱨᱯᱟᱹ ᱮᱢᱟ ᱠᱚᱣᱟ᱾ ᱵᱟᱹᱠᱤ ᱵᱟᱦᱟ ᱮᱱᱮᱡ ᱫᱚ ᱦᱩᱱᱟᱹᱝ ᱟᱵᱚ ᱜᱮᱵᱚ ᱢᱟᱱᱟᱣ ᱠᱷᱟᱱ, ᱩᱱᱠᱩ ᱫᱚ ᱵᱟᱝ ᱵᱚᱱ ᱱᱮᱣᱛᱟ ᱠᱚ ᱠᱷᱟᱱ ᱜᱮ ᱱᱚᱣᱟ ᱜᱮ ᱟᱹᱰᱤ ᱵᱷᱟᱹᱜᱤᱜᱼᱟ᱾ ᱢᱟ ᱛᱚᱵᱮ ᱡᱚᱛᱚ ᱠᱚᱜᱮ ᱱᱟᱦᱟᱜ ᱤᱧ ᱡᱚᱦᱟᱨ ᱟᱯᱮ ᱠᱟᱱᱟ᱾